ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱟᱨᱚ ᱢᱤᱫ ᱡᱟᱭᱜᱟ ᱱᱟᱣᱟ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨ ᱠᱟᱱᱟᱹᱧ᱾ ᱛᱮᱦᱮᱧ ᱫᱚ ᱵᱞᱚᱜ ᱵᱷᱤᱰᱤᱭᱳ ᱫᱚ ᱵᱟᱝᱟ, ᱵᱞᱚᱜ ᱵᱷᱤᱰᱤᱭᱳ ᱯᱚᱨᱮᱛᱮ ᱥᱩᱴ ᱦᱩᱭᱩᱜᱼᱟ᱾ ᱟᱨ ᱛᱚ ᱦᱚᱞᱟ ᱢᱟ ᱫᱮᱠᱷᱟ ᱠᱮᱫ ᱯᱮᱭᱟᱹᱧ ᱪᱮᱫ ᱪᱮᱫ ᱥᱚᱯᱤᱝ ᱞᱮᱭᱟᱹᱧ, ᱥᱚᱯᱤᱝ ᱢᱚᱞ ᱨᱮᱢᱟ ᱫᱮᱠᱷᱟᱭ ᱛᱟᱦᱮᱱᱤᱧ ᱠᱟᱹᱴᱤᱡ ᱠᱟᱹᱴᱤᱡ᱾ ᱮᱠᱪᱩᱭᱮᱞᱤ ᱡᱷᱚᱛᱚ ᱫᱚᱠᱟᱱ ᱨᱮᱢᱟ ᱥᱩᱴ ᱵᱟᱠᱚ ᱠᱚᱨᱟᱣ ᱦᱚᱪᱚᱭᱮᱫ ᱛᱟᱦᱮᱱᱮ, ᱢᱟᱨᱟᱝ ᱢᱟᱨᱟᱝ ᱠᱚᱨᱟᱣ ᱦᱚᱪᱚᱭᱮᱫ ᱛᱟᱦᱮᱱᱮ᱾ ᱱᱮᱛᱟᱨ ᱫᱤᱱ ᱪᱤᱠᱟᱹ ᱤᱧ ᱦᱚᱸ ᱵᱟᱝ ᱵᱩᱡᱷᱟᱹᱣ ᱞᱮᱭᱟᱹᱧ ᱡᱮ ᱪᱮᱫ ᱦᱩᱭᱱᱟ, ᱱᱤᱭᱟᱹ ᱵᱟᱨ ᱫᱚ ᱴᱳᱴᱟᱞᱤ ᱜᱮ ᱵᱟᱠᱚ ᱮᱞᱟᱣ ᱞᱮᱜᱼᱟ ᱠᱚ᱾ ᱛᱚ ᱚᱱᱟ ᱠᱷᱟᱹᱛᱤᱨ ᱛᱮ ᱪᱮᱫ ᱪᱮᱫ ᱦᱟᱛᱟᱣ ᱠᱮᱫ ᱞᱤᱧ ᱚᱸᱰᱮ ᱢᱟ ᱵᱟᱹᱞᱤᱧ ᱫᱮᱠᱷᱟ ᱫᱟᱲᱮ ᱞᱮᱜᱼᱟ ᱞᱤᱧ᱾ ᱟᱨ ᱟᱹᱰᱤ ᱜᱟᱱ ᱠᱤᱪᱷᱩ ᱢᱟ ᱠᱤᱨᱤᱧ ᱠᱟᱜ ᱞᱤᱧᱟᱭ᱾ ᱛᱚ ᱚᱱᱟ ᱠᱷᱟᱹᱛᱤᱨ ᱜᱮ ᱚᱱᱟᱜᱮ ᱟᱯᱮ ᱥᱟᱶᱛᱮ ᱥᱮᱭᱟᱨ ᱞᱟᱹᱜᱤᱫ ᱱᱚᱣᱟ ᱠᱚ᱾ ᱟᱨ ᱮᱠᱪᱩᱭᱮᱞᱤ ᱵᱟᱰᱟᱭ ᱜᱮᱭᱟ ᱯᱮ ᱳᱭᱮᱥᱴ ᱵᱮᱝᱜᱚᱞ ᱨᱮᱢᱟ ᱫᱩᱨᱜᱟ ᱯᱩᱡᱟᱹ ᱴᱟᱭᱤᱢ ᱨᱮᱜᱮ ᱯᱨᱟᱭ ᱛᱚ ᱡᱷᱚᱛᱚ ᱦᱟᱛᱟᱭ ᱜᱮᱭᱟ ᱠᱚ᱾ ᱟᱨ ᱟᱵᱚ ᱥᱟᱱᱛᱟᱲ ᱢᱟ ᱥᱚᱦᱨᱟᱭ, ᱛᱟᱨᱯᱚᱨᱮ ᱥᱟᱠᱨᱟᱛ, ᱱᱚᱣᱟ ᱢᱟ ᱢᱮᱱᱟᱜ ᱜᱮᱭᱟ, ᱥᱟᱶᱛᱮ ᱡᱮᱦᱮᱛᱩ ᱳᱭᱮᱥᱴ ᱵᱮᱝᱜᱚᱞ ᱨᱮ ᱛᱟᱦᱮᱱ ᱠᱟᱱᱟᱞᱮ, ᱛᱚ ᱱᱩᱠᱩ ᱫᱩᱨᱜᱟ ᱯᱩᱡᱟᱹ ᱥᱟᱶ ᱥᱟᱶᱛᱮ ᱦᱚᱸ ᱱᱟᱣᱟ ᱫᱚᱛᱚ ᱫᱚ ᱟᱞᱮᱭᱟᱜ ᱫᱚ ᱦᱩᱭᱩᱜ ᱜᱮᱭᱟ᱾ ᱚᱱᱟᱜᱮ ᱦᱩᱰᱤᱧ ᱠᱷᱚᱱ ᱦᱩᱭ ᱦᱤᱡᱩᱜ ᱠᱟᱱᱟ᱾ ᱛᱚ ᱥᱚᱯᱤᱝ ᱢᱟ ᱚᱞᱨᱮᱰᱤ ᱠᱚᱢᱯᱞᱤᱴ, ᱱᱚᱜᱼᱚᱭ ᱧᱮᱞ ᱫᱟᱲᱮᱭᱟᱜ ᱠᱟᱱᱟ ᱯᱮ ᱩᱱᱟᱹᱜ ᱜᱟᱱ ᱥᱚᱯᱤᱝ ᱦᱩᱭ ᱠᱟᱱᱟ᱾ ᱛᱚ ᱚᱱᱟᱜᱮ ᱢᱤᱫᱴᱮᱡ ᱢᱤᱫᱴᱮᱡ ᱠᱟᱛᱮ ᱫᱮᱠᱷᱟᱭ ᱯᱮᱭᱟᱹᱧ ᱡᱮ ᱪᱮᱫ ᱪᱮᱫ ᱦᱟᱛᱟᱣ ᱠᱮᱜ᱾ ᱦᱚᱞᱟ ᱢᱟ ᱢᱤᱫ ᱡᱮᱠᱷᱟ ᱫᱮᱠᱷᱟ ᱞᱮᱠᱷᱟᱱ ᱦᱩᱭ ᱠᱚᱜᱼᱟ, ᱠᱤᱱᱛᱩ ᱩᱱᱠᱩ ᱢᱟ ᱵᱟᱠᱚ ᱵᱷᱤᱰᱤᱭᱳ ᱦᱚᱪᱚ ᱞᱮᱜᱼᱟ ᱠᱚ, ᱚᱱᱟ ᱠᱷᱟᱹᱛᱤᱨ ᱛᱮ ᱵᱟᱝ ᱫᱮᱠᱷᱟ ᱫᱟᱲᱮ ᱞᱮᱭᱟᱹᱧ᱾ ᱛᱚ ᱪᱚᱞᱚ ᱯᱷᱟᱴᱟᱯᱷᱟᱴ ᱦᱩᱰᱤᱧ ᱥᱟ ᱢᱤᱫᱴᱟᱝ ᱵᱷᱤᱰᱤᱭᱳ ᱥᱮᱭᱟᱨ ᱮᱜ ᱟᱹᱧ ᱟᱨ ᱯᱷᱟᱴᱟᱯᱷᱟᱴ ᱫᱮᱠᱷᱟᱭ ᱟᱹᱧ ᱪᱮᱫ ᱪᱮᱫ ᱢᱟ ᱠᱤᱨᱤᱧ ᱠᱟᱜ ᱞᱤᱧᱟᱭ᱾ ᱵᱤᱜᱽ ᱵᱟᱡᱟᱨ ᱢᱟ ᱱᱤᱛᱚᱜ ᱟᱨ ᱵᱟᱹᱱᱩᱜᱼᱟ, ᱚᱱᱟ ᱢᱟ ᱵᱚᱱᱫᱚ ᱟᱠᱟᱱᱟ᱾ ᱛᱚ ᱵᱟᱝᱠᱷᱟᱱ ᱟᱹᱞᱤᱧ ᱵᱟᱱᱟ ᱦᱚᱲ ᱜᱮ ᱵᱤᱜᱽ ᱵᱟᱡᱟᱨ ᱠᱷᱚᱱ ᱜᱮ ᱦᱟᱛᱟᱣᱮᱫ ᱛᱟᱦᱮᱱᱟᱞᱤᱧ, ᱠᱤᱱᱛᱩ ᱱᱮᱛᱟᱨ ᱢᱟ ᱵᱟᱝ ᱜᱟᱱᱚᱜ ᱠᱟᱱᱟ᱾ ᱟᱫᱚ ᱢᱮᱠᱥ ᱠᱷᱚᱱ ᱜᱮ ᱦᱟᱛᱟᱣ ᱠᱮᱜ᱾ ᱟᱫᱚ ᱧᱮᱞ ᱛᱟᱵᱚᱱ ᱯᱮ, ᱱᱚᱝᱠᱟ ᱢᱤᱫᱴᱟᱝ ᱠᱩᱨᱛᱤ ᱠᱤᱨᱤᱧ ᱠᱟᱫᱤᱧᱟᱭ᱾ ᱱᱚᱣᱟ ᱱᱚᱨᱢᱟᱞ ᱰᱮᱞᱤ ᱤᱭᱩᱡᱽ ᱞᱟᱹᱜᱤᱫ ᱢᱤᱫᱴᱟᱝ ᱠᱩᱨᱛᱤ ᱦᱟᱛᱟᱣ ᱠᱟᱹᱧ᱾ ᱛᱚ ᱢᱟᱱᱮ ᱞᱚᱜᱚᱱ ᱞᱚᱜᱚᱱ ᱫᱮᱠᱷᱟᱭ ᱤᱧ, ᱵᱟᱝᱠᱷᱟᱱ ᱵᱷᱤᱰᱤᱭᱳ ᱟᱹᱰᱤ ᱥᱮᱬᱟᱜᱼᱟ ᱥᱮ, ᱟᱹᱰᱤ ᱜᱟᱱ ᱠᱤᱪᱷᱩ ᱦᱟᱛᱟᱣ ᱠᱟᱹᱧ, ᱚᱱᱟ ᱠᱷᱟᱹᱛᱤᱨ ᱞᱚᱜᱚᱱ ᱞᱚᱜᱚᱱ ᱫᱮᱠᱷᱟᱭ ᱤᱧ᱾ ᱟᱨ ᱯᱨᱟᱭᱤᱥ ᱠᱚᱫᱚ ᱵᱟᱝ ᱞᱟᱹᱭ ᱟᱹᱧ, ᱠᱟᱨᱚᱱ ᱢᱮᱠᱥ ᱨᱮᱱᱟᱜ ᱯᱨᱟᱭᱤᱥ ᱢᱟ ᱵᱟᱰᱟᱭ ᱜᱮᱭᱟ ᱯᱮ, ᱯᱷᱤᱠᱥ ᱯᱨᱟᱭᱤᱥ ᱛᱟᱦᱮᱱ ᱜᱮᱭᱟ᱾ ᱟᱯᱮ ᱡᱩᱫᱤ ᱢᱮᱠᱥ ᱨᱮ ᱡᱟᱦᱟᱸ ᱛᱤᱥ ᱪᱟᱞᱟᱜ ᱠᱟᱱᱟ ᱯᱮ, ᱛᱚ ᱚᱸᱰᱮ ᱠᱷᱚᱱ ᱦᱟᱛᱟᱣ ᱞᱮᱠᱷᱟᱱ ᱵᱟᱨᱜᱮᱱᱤᱝ ᱨᱮᱱᱟᱜ ᱛᱚ ᱥᱤᱱ ᱵᱟᱹᱱᱩᱜᱼᱟ, ᱛᱚ ᱯᱷᱤᱠᱥ ᱯᱨᱟᱭᱤᱥ ᱛᱟᱦᱮᱱ ᱜᱮᱭᱟ᱾ ᱛᱚ ᱯᱨᱟᱭᱤᱥ ᱠᱚ ᱵᱟᱝ ᱞᱟᱹᱭ ᱟᱹᱧ, ᱠᱷᱟᱹᱞᱤ ᱫᱮᱠᱷᱟᱭ ᱯᱮ ᱪᱮᱫ ᱪᱮᱫ ᱠᱤᱨᱤᱧ ᱠᱟᱫᱤᱧᱟ᱾ ᱚᱱᱟ ᱢᱤᱫᱴᱟᱝ ᱠᱮᱡᱩᱣᱟᱞ ᱛᱟᱦᱮᱸ ᱞᱮᱱᱟ, ᱟᱨ ᱢᱤᱫᱴᱟᱝ ᱱᱚᱝᱠᱟᱱᱟᱜ ᱠᱩᱨᱛᱤ, ᱱᱚᱣᱟ ᱢᱮᱨᱩᱱ ᱠᱟᱞᱟᱨ ᱪᱮᱛᱟᱱ ᱨᱮ ᱢᱮᱱᱟᱜᱼᱟ᱾ ᱱᱚᱣᱟ ᱢᱤᱫᱴᱟᱝ ᱞᱚᱝ ᱠᱩᱨᱛᱤ ᱴᱟᱭᱤᱯ ᱜᱮ ᱦᱟᱛᱟᱣ ᱠᱟᱫᱤᱧᱟᱭ᱾ ᱱᱚᱣᱟ ᱦᱚᱸ ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ᱾ ᱪᱮᱫ ᱢᱟ ᱠᱤᱨᱤᱧ ᱠᱟᱫᱤᱧᱟᱭ, ᱪᱚᱨᱚᱠ ᱵᱟᱝ ᱦᱩᱭᱩᱜᱼᱟ ᱠᱤ? ᱱᱚᱝᱠᱟ ᱢᱤᱫᱴᱟᱝ ᱰᱨᱮᱥ ᱠᱤᱨᱤᱧ ᱠᱟᱫᱤᱧᱟ, ᱱᱚᱣᱟ ᱫᱚ ᱚᱣᱟᱱ ᱯᱤᱥ ᱰᱨᱮᱥ᱾ ᱮᱠᱪᱩᱭᱮᱞᱤ ᱢᱟᱲᱟᱝ ᱢᱟ ᱚᱣᱟᱱ ᱯᱤᱥ ᱰᱨᱮᱥ ᱦᱚᱨᱚᱜᱮᱫ ᱛᱟᱦᱮᱱᱤᱧ, ᱱᱮᱛᱟᱨ ᱫᱤᱱ ᱠᱟᱹᱴᱤᱡ ᱦᱚᱲᱢᱚ ᱤᱫᱤ ᱯᱚᱨᱮ ᱟᱫᱚ ᱵᱷᱟᱹᱵᱤ ᱞᱮᱭᱟᱹᱧ ᱵᱟᱝᱟ ᱱᱤᱛᱚᱜ ᱫᱚ ᱵᱟᱝ ᱦᱚᱨᱚᱜᱟᱹᱧ, ᱠᱟᱹᱴᱤᱡ ᱪᱩᱞᱩᱝ ᱨᱳᱜᱟ ᱯᱚᱨᱮ ᱜᱮ ᱦᱚᱨᱚᱜᱟᱹᱧ ᱦᱟᱸᱜ᱾ ᱟᱫᱚ ᱢᱟ ᱞᱟᱹᱭ ᱠᱮᱫ ᱴᱨᱟᱭ ᱢᱮ ᱠᱟᱹᱴᱤᱡ ᱧᱮᱞ ᱞᱮᱜᱤᱧ, ᱛᱚ ᱱᱚᱣᱟ ᱴᱨᱟᱭ ᱠᱮᱜ ᱤᱧ, ᱟᱹᱰᱤ ᱪᱚᱨᱚᱠ ᱧᱮᱞᱚᱜ ᱠᱟᱱ ᱛᱟᱦᱮᱱᱤᱧ᱾ ᱛᱚ ᱢᱟ ᱞᱟᱹᱭ ᱠᱮᱫ ᱦᱟᱛᱟᱣ ᱠᱟᱜ ᱢᱮ, ᱩᱱᱟᱹᱜ ᱴᱟ ᱠᱷᱟᱨᱟᱯ ᱵᱟᱝ ᱧᱮᱞᱚᱜ ᱠᱟᱱᱟ᱾ ᱟᱨ ᱤᱧ ᱦᱚᱸ ᱧᱮᱞ ᱠᱮᱜ ᱤᱧ ᱟᱹᱰᱤ ᱪᱚᱨᱚᱠ ᱜᱮ ᱧᱮᱞᱚᱜ ᱠᱟᱱ ᱛᱟᱦᱮᱱᱤᱧ, ᱚᱱᱟ ᱠᱷᱟᱹᱛᱤᱨ ᱤᱧ ᱦᱚᱸ ᱦᱟᱛᱟᱣ ᱜᱚᱫ ᱠᱮᱜ ᱤᱧ᱾ ᱱᱚᱣᱟ ᱫᱚ ᱢᱤᱫᱴᱟᱝ ᱚᱣᱟᱱ ᱯᱤᱥ ᱰᱨᱮᱥ ᱜᱮ ᱦᱟᱛᱟᱣ᱾ ᱟᱨ ᱢᱤᱫᱴᱟᱝ ᱱᱚᱣᱟ ᱠᱩᱨᱛᱤ, ᱱᱚᱣᱟ ᱦᱚᱸ ᱠᱩᱨᱛᱤ ᱠᱟᱱᱟ᱾ ᱱᱚᱣᱟ ᱥᱤᱢᱯᱚᱞ ᱴᱟᱭᱤᱯ ᱜᱮ, ᱠᱤᱱᱛᱩ ᱞᱩᱜᱽᱲᱤ ᱴᱟ ᱟᱹᱰᱤ ᱵᱮᱥ ᱜᱮᱭᱟ᱾ ᱥᱤᱢᱯᱚᱞ ᱥᱤᱢᱯᱚᱞ ᱜᱮ ᱡᱟᱹᱥᱛᱤ ᱦᱟᱛᱟᱣ ᱠᱟᱹᱧ, ᱡᱟᱹᱥᱛᱤ ᱵᱷᱟᱨᱤ ᱵᱟᱞᱟ ᱵᱟᱝ ᱦᱟᱛᱟᱣ ᱠᱟᱹᱧ, ᱠᱟᱨᱚᱱ ᱡᱟᱹᱥᱛᱤ ᱰᱤᱡᱟᱭᱤᱱ ᱵᱟᱞᱟ ᱦᱟᱛᱟᱣ ᱞᱮᱠᱷᱟᱱ ᱥᱮᱭ ᱟᱞᱢᱤᱨᱟ ᱨᱮ ᱪᱟᱞᱟᱣ ᱠᱟᱛᱮ ᱫᱚᱦᱚ ᱦᱩᱭᱩᱜᱼᱟ᱾ ᱛᱚ ᱚᱱᱟ ᱠᱷᱚᱱ ᱵᱮᱴᱟᱨ ᱡᱩᱫᱤ ᱱᱚᱨᱢᱟᱞ ᱛᱟᱦᱮᱱᱟ, ᱛᱚ ᱤᱧ ᱢᱟᱱᱮ ᱰᱮᱞᱤ ᱦᱟᱱᱛᱮ ᱱᱟᱛᱮ ᱢᱟ ᱧᱮᱞ ᱜᱮᱭᱟ ᱯᱮ ᱪᱟᱞᱟᱜ ᱜᱮᱭᱟᱞᱤᱧ, ᱛᱚ ᱚᱱᱟ ᱴᱟᱭᱤᱢ ᱨᱮ ᱦᱚᱨᱚᱜ ᱫᱟᱲᱮᱭᱟᱜ᱾ ᱛᱚ ᱱᱚᱣᱟ ᱢᱤᱫᱴᱮᱱ, ᱟᱨ ᱤᱧᱟᱹᱜ ᱠᱩᱨᱛᱤ ᱥᱟᱶᱛᱮ ᱢᱮᱪᱤᱝ ᱢᱮᱪᱤᱝ ᱵᱟᱨᱭᱟ ᱞᱮᱜᱤᱱᱥ ᱦᱟᱛᱟᱣ ᱞᱮᱫᱟᱹᱧ᱾ ᱟᱨ ᱚᱠᱟᱨᱮ? ᱟᱨ ᱦᱳᱭ, ᱥᱳᱱᱟ ᱫᱚ ᱵᱟᱝ ᱛᱟᱦᱮᱱᱟ ᱛᱟ ᱠᱤ ᱦᱩᱭ ᱫᱟᱲᱮᱭᱟᱜᱼᱟ? ᱥᱳᱱᱟ ᱦᱚᱸ ᱢᱤᱫᱴᱟᱝ ᱢᱮᱱᱟᱜᱼᱟ᱾ ᱱᱚᱣᱟ ᱫᱚ ᱥᱳᱱᱟ ᱦᱟᱛᱟᱣ ᱠᱟᱫᱮᱭᱟ ᱠᱚ᱾ ᱱᱚᱣᱟ ᱢᱤᱫᱴᱟᱝ ᱥᱟᱨᱴ, ᱱᱚᱣᱟ ᱨᱮᱭᱟᱜ ᱢᱤᱫᱴᱟᱝ ᱠᱮᱥ ᱢᱮᱱᱟᱜᱼᱟ, ᱪᱮᱫᱟᱜ ᱞᱟᱹᱭᱟ ᱯᱮ? ᱢᱤᱫᱴᱟᱝ ᱜᱮ ᱦᱩᱭᱮᱱ ᱛᱟᱭᱟ ᱤᱧᱟᱹᱜ ᱵᱷᱩᱞ ᱠᱷᱟᱹᱛᱤᱨ ᱛᱮ, ᱵᱟᱝᱠᱷᱟᱱ ᱵᱟᱨᱭᱟ ᱯᱮᱭᱟ ᱜᱟᱱ ᱦᱩᱭ ᱠᱚᱜ ᱛᱟᱭᱟ, ᱥᱮᱢ ᱨᱮᱧᱡᱽ ᱨᱮᱜᱮ ᱟᱨᱠᱤ᱾ ᱛᱚ ᱱᱚᱣᱟ ᱢᱤᱫᱴᱟᱝ ᱦᱟᱛᱟᱣ ᱠᱟᱭ ᱥᱟᱨᱴ, ᱟᱨ ᱱᱚᱣᱟ ᱥᱟᱶᱛᱮ ᱱᱚᱣᱟ ᱯᱮᱱᱴ᱾ ᱢᱟᱱᱮ ᱠᱟᱹᱴᱤᱡ ᱢᱮᱪᱤᱝ ᱢᱮᱪᱤᱝ ᱜᱮ ᱦᱟᱛᱟᱣ ᱠᱟᱜ ᱢᱮ, ᱚᱱᱟ ᱥᱟᱶᱛᱮ ᱱᱚᱣᱟ ᱟᱹᱰᱤ ᱪᱚᱨᱚᱠ ᱧᱮᱞᱚᱜ ᱠᱟᱱ ᱛᱟᱦᱮᱸᱫ, ᱱᱚᱣᱟ ᱦᱟᱛᱟᱣ ᱢᱮ᱾ ᱛᱚ ᱞᱟᱹᱭ ᱛᱟᱵᱚᱱ ᱯᱮ ᱪᱮᱫ ᱞᱮᱠᱟ ᱦᱩᱭ ᱠᱟᱱᱟ ᱟᱹᱞᱤᱧᱟᱜ ᱥᱚᱯᱤᱝ᱾ ᱱᱚᱣᱟ ᱜᱮ ᱛᱟᱦᱮᱸ ᱞᱮᱱᱟ ᱟᱹᱞᱤᱧᱟᱜ ᱫᱚᱛᱚ ᱨᱮᱱᱟᱜ ᱥᱚᱯᱤᱝ᱾ ᱟᱨ ᱥᱳᱱᱟ ᱞᱟᱹᱜᱤᱫ ᱫᱚ ᱱᱚᱣᱟ ᱢᱤᱫᱴᱟᱝ ᱡᱩᱛᱟᱹ, ᱟᱨ ᱢᱤᱫᱴᱟᱝ ᱦᱩᱭ ᱞᱮᱱᱟ ᱠᱤᱴᱳ, ᱠᱤᱱᱛᱩ ᱚᱱᱟ ᱢᱟ ᱦᱚᱨᱚᱜ ᱦᱩᱭ ᱠᱮᱭᱟᱞᱤᱧ, ᱦᱚᱨᱚᱜ ᱦᱩᱭ ᱠᱮᱭᱟᱭ, ᱛᱚ ᱚᱱᱟ ᱠᱷᱟᱹᱛᱤᱨ ᱵᱟᱝ ᱥᱮᱭᱟᱨ ᱫᱟᱲᱮ ᱞᱤᱧ᱾ ᱟᱨ ᱥᱟᱶᱛᱮ ᱤᱧ ᱞᱟᱹᱜᱤᱫ ᱢᱤᱫᱴᱟᱝ ᱱᱚᱣᱟ, ᱵᱟᱱᱟ ᱦᱚᱲ ᱢᱮᱪᱤᱝ ᱢᱮᱪᱤᱝ ᱜᱮ ᱦᱟᱛᱟᱣ ᱠᱟᱜ ᱞᱤᱧ ᱠᱟᱹᱴᱤᱡ᱾ ᱟᱨ ᱤᱧᱟᱹᱜ ᱦᱚᱸ ᱟᱨ ᱢᱤᱫᱴᱟᱝ ᱦᱩᱭ ᱞᱮᱱᱟ, ᱟᱨ ᱥᱳᱱᱟ ᱦᱚᱸ ᱟᱨ ᱢᱤᱫᱴᱟᱝ ᱦᱩᱭ ᱞᱮᱱᱟ, ᱠᱤᱱᱛᱩ ᱚᱱᱟ ᱫᱚ ᱦᱚᱨᱚᱜ ᱦᱩᱭ ᱠᱮᱭᱟᱞᱤᱧ, ᱛᱚ ᱚᱱᱟ ᱠᱷᱟᱹᱛᱤᱨ ᱛᱮ ᱡᱚᱠᱷᱚᱱ ᱱᱮᱠᱥᱴ ᱴᱟᱭᱤᱢ ᱡᱩᱫᱤ ᱡᱟᱦᱟᱱᱟᱜ ᱰᱨᱮᱥ ᱥᱟᱶᱛᱮ ᱦᱚᱨᱚᱜ ᱜᱮ, ᱛᱚ ᱫᱮᱠᱷᱟ ᱯᱮ ᱤᱧ ᱦᱟᱸᱜ ᱚᱱᱟ᱾ ᱚᱱᱟ ᱢᱟ ᱱᱮᱛᱟᱨ ᱵᱟᱝ ᱜᱟᱱᱚᱜᱼᱟ, ᱚᱱᱟ ᱵᱟᱦᱟᱨ ᱨᱮᱜᱮ ᱢᱮᱱᱟᱜᱼᱟ᱾ ᱟᱨ ᱱᱚᱣᱟ ᱵᱷᱤᱛᱤᱨ ᱨᱮ ᱢᱮᱱᱟᱜᱼᱟ ᱟᱹᱰᱤ ᱜᱟᱱ, ᱟᱹᱰᱤ ᱜᱟᱱ ᱤᱭᱟᱨᱨᱤᱝᱥ᱾ ᱤᱭᱟᱨᱨᱤᱝᱥ ᱛᱮ ᱟᱹᱰᱤ ᱜᱟᱱ ᱦᱟᱛᱟᱣ ᱠᱮᱫ᱾ ᱛᱚ ᱢᱤᱫᱴᱮᱱ ᱢᱤᱫᱴᱮᱱ ᱠᱟᱛᱮ ᱥᱮᱭᱟᱨ ᱮᱫ ᱯᱮᱭᱟᱹᱧ᱾ ᱱᱚᱣᱟ ᱦᱚᱸ ᱥᱮᱭᱟᱨ ᱠᱮᱫ ᱞᱮᱜᱤᱧ᱾ ᱱᱚᱣᱟ ᱦᱚᱸ ᱪᱮᱫᱟᱜ ᱵᱟᱫᱟᱹᱧ? ᱱᱚᱣᱟ ᱫᱚ ᱢᱟᱲᱟᱝ ᱠᱷᱚᱱ ᱜᱮ ᱛᱟᱦᱮᱸ ᱞᱮᱱᱟ, ᱢᱤᱫ ᱥᱟᱶᱛᱮ ᱫᱚᱦᱚ ᱠᱟᱹᱧ, ᱱᱚᱣᱟ ᱫᱚ ᱥᱟᱦᱟ ᱠᱤᱧ᱾ ᱦᱳᱭ, ᱱᱤᱭᱟᱹ ᱵᱟᱨ ᱦᱟᱛᱟᱣ ᱠᱟᱹᱧ ᱱᱚᱝᱠᱟ ᱴᱟᱭᱤᱯ᱾ ᱧᱮᱞ ᱯᱮ, ᱟᱹᱰᱤ ᱪᱚᱨᱚᱠ ᱧᱮᱞᱚᱜ ᱠᱟᱱᱟ ᱥᱮ ᱱᱚᱣᱟ? ᱱᱚᱣᱟ ᱫᱚ ᱤᱧᱟᱹᱜ ᱪᱚᱭᱮᱥ ᱫᱚ ᱵᱟᱝᱟ, ᱥᱳᱱᱟ ᱜᱮ ᱢᱮᱛᱟ ᱠᱮᱫᱤᱧᱟ, ᱱᱚᱝᱠᱟ ᱥᱮᱬᱟ ᱥᱮᱬᱟ ᱱᱚᱝᱠᱟ ᱴᱟᱭᱤᱯ᱾ ᱤᱧ ᱵᱷᱟᱵᱤ ᱠᱮᱫᱟᱹᱧ ᱵᱮᱥ ᱧᱮᱞᱚᱜᱼᱟ ᱥᱮ ᱵᱟᱝᱟ, ᱟᱫᱚ ᱥᱳᱱᱟ ᱞᱟᱹᱭ ᱠᱮᱫᱟ, "ᱱᱚᱣᱟ ᱦᱟᱛᱟᱣ ᱢᱮ, ᱰᱨᱮᱥ ᱥᱟᱞᱟᱜ ᱟᱹᱰᱤ ᱪᱚᱨᱚᱠ ᱧᱮᱞᱚᱜᱼᱟ, ᱚᱱᱟ ᱣᱟᱱ ᱯᱤᱥ ᱰᱨᱮᱥ ᱥᱟᱞᱟᱜ ᱦᱚᱨᱚᱜ ᱢᱮ᱾" ᱛᱚ ᱦᱟᱛᱟᱣ ᱠᱟᱹᱧ ᱱᱚᱣᱟ ᱢᱤᱫᱴᱟᱝ᱾ ᱟᱨ ᱱᱚᱝᱠᱟ ᱟᱹᱰᱤ ᱜᱟᱱ ᱦᱟᱛᱟᱣ ᱠᱟᱹᱧ, ᱱᱚᱣᱟ ᱢᱤᱫᱴᱟᱝ ᱰᱤᱡᱟᱭᱤᱱ᱾ ᱱᱚᱣᱟ ᱠᱚ ᱡᱚᱛᱚ 30 ᱴᱟᱠᱟ ᱛᱮ ᱦᱟᱛᱟᱣ ᱠᱟᱹᱧ, ᱱᱚᱣᱟ 30 ᱴᱟᱠᱟ, ᱱᱚᱣᱟ 30 ᱴᱟᱠᱟ, ᱱᱚᱣᱟ ᱢᱤᱫᱴᱟᱝ ᱰᱤᱡᱟᱭᱤᱱ᱾ ᱦᱚᱨᱚᱜ ᱞᱮᱠᱷᱟᱱ ᱯᱟᱪᱮᱫ ᱵᱮᱥ ᱜᱮ ᱧᱮᱞᱚᱜ ᱤᱧ ᱦᱟᱸᱜ᱾ 30 ᱴᱟᱠᱟ ᱠᱟᱛᱮ ᱛᱚ ᱦᱟᱛᱟᱣ ᱠᱮᱫ ᱜᱤᱧ᱾ ᱟᱨ ᱚᱱᱟ, ᱱᱚᱣᱟ ᱫᱚ ᱢᱮᱪᱤᱝ ᱢᱮᱪᱤᱝ ᱦᱟᱛᱟᱣ ᱠᱮᱫ ᱜᱤᱧ, ᱚᱱᱟ ᱯᱤᱝᱠ ᱠᱟᱞᱟᱨ ᱡᱮ, ᱯᱤᱝᱠ ᱥᱮ ᱚᱱᱟ ᱨᱮᱰ ᱛᱟᱦᱮᱸ ᱞᱮᱱᱟ ᱥᱮ, ᱚᱱᱟ ᱠᱟᱞᱟᱨ ᱥᱟᱶᱛᱮ ᱢᱮᱪᱤᱝ ᱞᱟᱹᱜᱤᱫ ᱱᱚᱣᱟᱴᱟᱜ ᱦᱟᱛᱟᱣ ᱠᱟᱹᱧ, ᱱᱚᱣᱟ ᱢᱤᱫᱴᱟᱝ᱾ ᱟᱨ ᱦᱩᱭᱩᱜ ᱠᱟᱱᱟ ᱱᱚᱣᱟ ᱢᱤᱫᱴᱟᱝ ᱦᱟᱛᱟᱣ ᱠᱟᱹᱧ, ᱵᱮᱥ ᱧᱮᱞᱚᱜ ᱠᱟᱱᱟ ᱥᱮ? ᱱᱚᱣᱟ ᱦᱚᱸ ᱟᱹᱰᱤ ᱪᱚᱨᱚᱠ᱾ ᱱᱚᱣᱟ ᱫᱚ ᱤᱧ ᱛᱮᱜᱮ ᱫᱚ ᱵᱟᱝ ᱦᱟᱛᱟᱣ ᱠᱟᱹᱧ, ᱱᱚᱣᱟ ᱫᱚ ᱢᱟ ᱚᱞᱨᱮᱰᱤ ᱦᱟᱛᱟᱣ ᱠᱟᱛᱮ ᱫᱚᱦᱚ ᱞᱮᱫᱟᱭ᱾ ᱟᱨ ᱢᱤᱫᱴᱟᱝ ᱱᱚᱣᱟ, ᱱᱚᱣᱟ ᱦᱚᱸ 30 ᱴᱟᱠᱟ᱾ ᱛᱚ ᱱᱚᱣᱟ ᱛᱟᱦᱮᱸ ᱞᱮᱱᱟ ᱤᱭᱟᱨᱨᱤᱝᱥ ᱨᱮᱱᱟᱜ᱾ ᱛᱚ ᱧᱮᱞ ᱠᱮᱜᱼᱟ ᱯᱮ, ᱚᱱᱟ ᱠᱚᱢᱟ ᱛᱟᱦᱮᱸ ᱞᱮᱱᱟ ᱰᱨᱮᱥ ᱟᱨ ᱡᱩᱛᱟᱹ᱾ ᱮᱵᱟᱨ ᱱᱤᱛᱚᱜ ᱫᱮᱠᱷᱟᱭ ᱯᱮᱭᱟᱹᱧ ᱥᱟᱹᱲᱤ ᱠᱚ ᱦᱟᱛᱟᱣ ᱠᱟᱹᱧ᱾ ᱤᱧ ᱫᱚ ᱵᱟᱝᱟ, ᱤᱧ ᱫᱚ ᱠᱤᱪᱷᱩ ᱢᱟ ᱢᱮᱱᱟᱜᱼᱟ, ᱠᱤᱪᱷᱩ ᱤᱧᱟᱹᱜ ᱢᱮᱱᱟᱜᱼᱟ᱾ ᱛᱚ ᱠᱤᱪᱷᱩ ᱥᱟᱹᱲᱤ ᱫᱮᱠᱷᱟᱭ ᱯᱮᱭᱟᱹᱧ, ᱡᱮᱴᱟ ᱱᱟᱣᱟ ᱱᱟᱣᱟ ᱜᱮ ᱥᱚᱯᱤᱝ ᱦᱩᱭ ᱠᱟᱱᱟ ᱱᱤᱭᱟᱹ ᱵᱟᱨ᱾ ᱢᱟ ᱢᱟᱱᱮ ᱜᱮ ᱤᱧᱟᱹᱜ, ᱤᱧᱟᱹᱜ ᱢᱟᱱᱮ ᱜᱮ ᱢᱟ᱾ ᱢᱟᱱᱮ ᱟᱹᱞᱤᱧ ᱫᱚ ᱢᱟ ᱢᱤᱫ ᱡᱟᱭᱜᱟ ᱦᱚᱲ ᱜᱟᱭ ᱥᱮ ᱵᱟᱝᱟ, ᱤᱧ ᱜᱮ ᱤᱫᱤᱭᱟᱹᱧ ᱦᱟᱸᱜ᱾ ᱛᱚ ᱱᱚᱣᱟ ᱢᱤᱫᱴᱟᱝ ᱥᱟᱹᱲᱤ, ᱪᱮᱫ ᱥᱟᱹᱲᱤ ᱞᱟᱹᱭ ᱜᱮᱭᱟ ᱠᱚ ᱵᱟᱝ ᱵᱟᱰᱟᱭᱟᱹᱧ, ᱪᱮᱫ ᱧᱩᱛᱩᱢ ᱚᱱᱟ ᱵᱟᱝ ᱵᱟᱰᱟᱭᱟᱹᱧ᱾ ᱱᱚᱣᱟ ᱫᱚ ᱚᱱᱞᱟᱭᱤᱱ ᱠᱷᱚᱱ ᱚᱨᱰᱟᱨ ᱞᱮᱫᱟᱭ, ᱩᱱᱟᱹᱜᱴᱟ ᱵᱮᱥ ᱵᱟᱝ ᱧᱮᱞᱚᱜ ᱠᱟᱱᱟ᱾ ᱦᱚᱨᱚᱜ ᱞᱮᱠᱷᱟᱱ ᱵᱮᱥ ᱧᱮᱞᱚᱜᱼᱟ ᱥᱮ ᱵᱟᱝᱟ, ᱠᱤᱱᱛᱩ ᱱᱚᱣᱟ ᱢᱟ ᱚᱱᱞᱟᱭᱤᱱ ᱛᱮ ᱚᱨᱰᱟᱨ ᱞᱮᱫᱟᱭ᱾ ᱢᱟ ᱠᱟᱹᱢᱤ ᱛᱚ ᱵᱟᱹᱱᱩᱜᱼᱟ, ᱠᱷᱟᱹᱞᱤ ᱚᱱᱞᱟᱭᱤᱱ ᱨᱮ ᱚᱨᱰᱟᱨ ᱜᱮᱭᱟ, ᱯᱚᱨᱮᱛᱮ ᱵᱟᱭ ᱠᱩᱥᱤᱜ ᱜᱮᱭᱟ᱾ ᱫᱮᱠᱷᱟᱭ ᱯᱮᱭᱟᱹᱧ, ᱱᱚᱣᱟ ᱫᱚ ᱤᱧᱟᱹᱜ ᱜᱤᱯᱷᱴ ᱠᱟᱱᱟ, ᱤᱧ ᱞᱟᱹᱜᱤᱫ᱾ ᱱᱚᱣᱟ ᱫᱚ ᱤᱧᱟᱹᱜ ᱵᱟᱹᱵᱩ ᱮᱢ ᱠᱟᱫᱤᱧᱟ ᱱᱚᱣᱟ ᱫᱚ᱾ ᱛᱚ ᱱᱚᱣᱟ ᱫᱚ ᱤᱧ ᱵᱟᱹᱵᱩ ᱜᱤᱯᱷᱴ ᱟᱠᱟᱫᱤᱧᱟᱭ, ᱧᱮᱞ ᱛᱟᱵᱚᱱ ᱯᱮ᱾ ᱱᱚᱣᱟ ᱵᱷᱤᱛᱨᱤ ᱨᱮ ᱱᱚᱝᱠᱟ ᱰᱤᱡᱟᱭᱤᱱ ᱢᱮᱱᱟᱜᱼᱟ, ᱟᱹᱰᱤ ᱪᱚᱨᱚᱠ ᱧᱮᱞᱚᱜ ᱠᱟᱱᱟ ᱱᱚᱣᱟ ᱠᱟᱞᱟᱨ ᱠᱚᱢᱵᱤᱱᱮᱥᱚᱱ ᱴᱟ, ᱟᱨ ᱥᱟᱶᱛᱮ ᱱᱚᱣᱟ ᱨᱮᱰ ᱟᱧᱪᱟᱞ ᱴᱟ, ᱱᱚᱣᱟ ᱦᱚᱸ ᱟᱹᱰᱤ ᱪᱚᱨᱚᱠ ᱧᱮᱞᱚᱜ ᱠᱟᱱᱟ᱾ ᱟᱨ ᱟᱹᱰᱤ ᱦᱟᱞᱠᱟ ᱜᱮᱭᱟ ᱱᱚᱣᱟ ᱥᱟᱹᱲᱤᱴᱟ, ᱟᱹᱰᱤ ᱦᱟᱞᱠᱟ ᱜᱮᱭᱟ᱾ ᱰᱤᱡᱟᱭᱤᱱ ᱴᱟ ᱱᱚᱝᱠᱟ ᱪᱟᱞᱟᱜ ᱠᱟᱱᱟ᱾ ᱱᱚᱣᱟ ᱫᱚ ᱵᱟᱹᱵᱩ ᱪᱚᱭᱮᱥ ᱛᱮ ᱵᱟᱹᱵᱩ ᱠᱤᱨᱤᱧ ᱠᱟᱫᱤᱧᱟ᱾ ᱟᱨ ᱢᱤᱫᱴᱟᱝ ᱦᱩᱭᱩᱜ ᱠᱟᱱᱟ ᱱᱚᱣᱟ, ᱱᱚᱣᱟ ᱦᱚᱸ ᱱᱤᱞ ᱵᱷᱤᱛᱤᱨ ᱨᱮ ᱢᱮᱱᱟᱜᱼᱟ, ᱵᱞᱩ ᱵᱷᱤᱛᱤᱨ ᱨᱮ᱾ ᱱᱚᱣᱟ ᱫᱚ ᱯᱟᱴ ᱟᱨᱠᱤ, ᱡᱷᱚᱛᱚ ᱢᱟᱱᱮ ᱜᱩᱪᱷᱟᱹ ᱠᱟᱛᱮ ᱢᱮᱱᱟᱜᱼᱟ ᱛᱚ, ᱟᱫᱚ ᱫᱮᱠᱷᱟ ᱵᱟᱝ ᱫᱟᱲᱮᱭᱟᱜ ᱠᱟᱱᱟ ᱡᱮ ᱵᱷᱤᱛᱤᱨ ᱨᱮ ᱪᱮᱫ ᱞᱮᱠᱟ᱾ ᱟᱵᱟᱨ ᱠᱷᱩᱞᱟᱹ ᱞᱮᱠᱷᱟᱱ ᱟᱨᱚ ᱠᱚᱥᱴᱚ ᱵᱩᱡᱷᱟᱹᱜᱼᱟ᱾ ᱦᱮ ᱱᱩᱠᱤᱱ ᱨᱮ, ᱱᱚᱣᱟ ᱵᱷᱤᱛᱤᱨ ᱨᱮ ᱧᱮᱞ ᱫᱟᱲᱮᱭᱟᱜ ᱠᱟᱱᱟ ᱯᱮ, ᱱᱚᱣᱟ ᱰᱤᱡᱟᱭᱤᱱ ᱵᱷᱤᱛᱤᱨ ᱨᱮ ᱫᱚ ᱚᱞ ᱳᱵᱷᱟᱨ ᱵᱚᱰᱤ ᱨᱮ ᱱᱚᱝᱠᱟ ᱢᱮᱱᱟᱜᱼᱟ᱾ ᱟᱨ ᱮᱢᱱᱤ ᱱᱚᱣᱟ ᱫᱚ ᱟᱧᱪᱟᱞ ᱠᱟᱱᱟ, ᱱᱚᱣᱟ ᱟᱧᱪᱟᱞ ᱴᱟ ᱟᱹᱰᱤ ᱪᱚᱨᱚᱠ ᱧᱮᱞᱚᱜ ᱠᱟᱱᱟ, ᱱᱚᱣᱟ ᱠᱟᱞᱟᱨ ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱣᱟ ᱨᱮ ᱪᱮᱫ ᱠᱚᱪᱚ ᱵᱮᱱᱟᱣ ᱟᱠᱟᱱᱟ, ᱯᱩᱛᱩᱨ ᱯᱩᱛᱩᱨ ᱴᱟᱭᱤᱯ ᱢᱟᱱᱮ ᱵᱮᱱᱟᱣ ᱟᱠᱟᱱᱟ᱾ ᱛᱟᱨᱯᱚᱨᱮ ᱫᱮᱠᱷᱟᱭ ᱯᱮᱭᱟᱹᱧ ᱱᱚᱝᱠᱟ ᱟᱨ ᱢᱤᱫᱴᱟᱝ ᱦᱩᱭ ᱠᱟᱱᱟ᱾ ᱱᱤᱭᱟᱹ ᱵᱟᱨ ᱫᱚ ᱡᱷᱚᱛᱚ ᱦᱟᱞᱠᱟ ᱦᱟᱞᱠᱟ ᱥᱟᱹᱲᱤ ᱜᱮ ᱦᱩᱭ ᱠᱟᱱᱟ, ᱟᱨ ᱵᱷᱟᱨᱤ ᱵᱷᱟᱨᱤ ᱥᱟᱹᱲᱤ ᱫᱚ ᱚᱱᱠᱟ ᱪᱮᱫ ᱦᱚᱸ ᱠᱟᱹᱢᱤ ᱨᱮ ᱵᱟᱝ ᱞᱟᱜᱟᱜ ᱠᱟᱱᱟ, ᱚᱱᱟ ᱠᱷᱟᱹᱛᱤᱨ ᱦᱟᱞᱠᱟ ᱦᱟᱞᱠᱟ ᱜᱮ ᱦᱩᱭ ᱠᱟᱱᱟ᱾ ᱟᱨ ᱱᱚᱣᱟ ᱢᱤᱫᱴᱟᱝ ᱠᱟᱞᱟᱨ ᱱᱚᱝᱠᱟ, ᱱᱚᱣᱟ ᱫᱚ ᱢᱟ ᱞᱟᱹᱜᱤᱫ ᱜᱮ, ᱢᱟ ᱞᱟᱹᱜᱤᱫ, ᱱᱚᱣᱟ ᱫᱚ ᱤᱧᱟᱹᱜ ᱫᱚ ᱵᱟᱝᱟ, ᱢᱟ ᱞᱟᱹᱜᱤᱫ, ᱠᱤᱱᱛᱩ ᱟᱹᱰᱤ ᱪᱚᱨᱚᱠ ᱧᱮᱞᱚᱜ ᱠᱟᱱᱟ᱾ ᱠᱟᱞᱟᱨ ᱴᱟ ᱟᱹᱰᱤ ᱪᱚᱨᱚᱠ ᱧᱮᱞᱚᱜ ᱠᱟᱱᱟ᱾ ᱢᱟ ᱛᱤᱱᱟᱹᱜ ᱡᱟᱭᱜᱟ ᱦᱚᱨᱚᱜᱟᱭ ᱵᱟᱝ ᱵᱟᱲᱟᱭ, ᱠᱤᱱᱛᱩ ᱤᱧ ᱫᱚ ᱱᱤᱦᱟᱹᱛᱤ ᱦᱚᱨᱚᱜᱟᱹᱧ ᱦᱟᱸᱜ᱾ ᱟᱨ ᱢᱤᱫᱴᱟᱝ ᱦᱩᱭ ᱠᱟᱱᱟ ᱥᱟᱥᱟᱝᱟᱜ, ᱤᱧᱟᱹᱜ ᱯᱷᱮᱵᱟᱨᱮᱴ ᱠᱟᱞᱟᱨ ᱥᱟᱥᱟᱝ᱾ ᱱᱚᱣᱟ ᱡᱩᱫᱤ ᱵᱟᱝ ᱛᱟᱦᱮᱱᱟ ᱛᱟᱦᱞᱮ ᱪᱮᱫ ᱦᱩᱭᱩᱜᱼᱟ? ᱛᱚ ᱱᱚᱣᱟ ᱢᱤᱫ ᱫᱤᱱ ᱦᱚᱨᱚᱜ ᱠᱟᱛᱮ ᱧᱮᱞ ᱫᱟᱲᱮᱧᱟ ᱯᱮ ᱱᱟᱦᱟᱜ᱾ ᱱᱚᱣᱟ ᱤᱧ ᱟᱹᱰᱤ ᱠᱩᱥᱤ ᱠᱟᱹᱱᱟᱹᱧ᱾ ᱡᱷᱚᱛᱚ ᱠᱤᱪᱷᱩ ᱢᱟ ᱤᱫᱤ ᱵᱟᱝ ᱫᱟᱲᱮᱭᱟᱜ, ᱟᱹᱰᱤ ᱜᱟᱱ ᱥᱟᱹᱲᱤ, ᱟᱹᱰᱤ ᱜᱟᱱ ᱫᱚᱛᱚ, ᱛᱚ ᱱᱚᱰᱮ ᱠᱤᱪᱷᱩ ᱫᱚᱦᱚ ᱦᱚᱴᱚ ᱦᱩᱭᱩᱜᱼᱟ᱾ ᱱᱚᱰᱮ ᱵᱟᱝᱠᱷᱟᱱ ᱦᱟᱸᱰᱮ ᱠᱷᱚᱱ ᱦᱤᱡᱩᱜ ᱥᱚᱢᱚᱭ ᱱᱚᱰᱮ ᱛᱩᱞ ᱟᱹᱜᱩᱭ ᱜᱤᱧ, ᱱᱚᱰᱮ ᱠᱷᱚᱱ ᱪᱟᱞᱟᱜ ᱥᱚᱢᱚᱭ ᱟᱵᱟᱨ ᱛᱩᱞ ᱤᱫᱤ ᱜᱤᱧ᱾ ᱚᱱᱟ ᱠᱷᱟᱹᱛᱤᱨ ᱵᱷᱟᱵᱤ ᱠᱮᱫᱟᱹᱧ ᱱᱚᱰᱮᱱᱟᱜ ᱡᱤᱱᱤᱥ ᱱᱚᱰᱮ ᱜᱮ ᱫᱚᱦᱚ ᱦᱚᱴᱚᱭ᱾ ᱛᱚ ᱱᱚᱣᱟ ᱧᱮᱞ ᱛᱟᱵᱚᱱ ᱯᱮ, ᱱᱚᱣᱟ ᱟᱹᱰᱤ ᱪᱚᱨᱚᱠ ᱧᱮᱞᱚᱜ ᱠᱟᱱᱟ ᱥᱟᱥᱟᱝ ᱠᱟᱞᱟᱨ ᱵᱷᱤᱛᱤᱨ ᱨᱮ᱾ ᱟᱨ ᱢᱤᱫᱴᱟᱝ ᱱᱚᱣᱟ, ᱱᱚᱣᱟ ᱫᱚ ᱡᱟᱢᱫᱟᱱᱤ, ᱰᱷᱟᱠᱟᱭ ᱡᱟᱢᱫᱟᱱᱤ ᱞᱟᱹᱭ ᱜᱮᱭᱟ ᱠᱚ, ᱪᱮᱫᱟᱜ ᱪᱚᱝ ᱵᱟᱝ ᱵᱟᱰᱟᱭ, ᱢᱟᱱᱮ ᱰᱷᱟᱠᱟᱭ ᱡᱟᱢᱫᱟᱱᱤ ᱮᱛᱚ ᱯᱷᱮᱵᱟᱨᱮᱴ ᱜᱮᱛᱤᱧᱟ, ᱮᱛᱚ ᱯᱷᱮᱵᱟᱨᱮᱴ ᱜᱮᱛᱤᱧᱟ᱾ ᱟᱨ ᱮᱴᱟᱜ ᱥᱤᱞᱠ ᱥᱟᱹᱲᱤ ᱞᱟᱹᱭ ᱯᱮ ᱟᱨ ᱡᱟᱦᱟᱱ ᱥᱟᱹᱲᱤ ᱞᱟᱹᱭ ᱯᱮ, ᱤᱧ ᱫᱚ ᱢᱟᱱᱮ ᱱᱚᱣᱟ ᱡᱟᱢᱫᱟᱱᱤ ᱥᱟᱹᱲᱤ ᱜᱮ ᱢᱟᱱᱮ ᱵᱮᱥᱴ ᱤᱧ ᱞᱟᱹᱜᱤᱫ ᱫᱚ, ᱢᱟᱱᱮ ᱫᱚᱢᱮ ᱠᱩᱥᱤ ᱜᱤᱧ ᱱᱚᱣᱟ ᱥᱟᱹᱲᱤ᱾ ᱟᱨ ᱱᱚᱣᱟ ᱫᱚ ᱤᱧ ᱞᱟᱹᱜᱤᱫ ᱫᱚ ᱵᱟᱝᱟ, ᱠᱟᱞᱟᱨ ᱴᱟ ᱟᱹᱰᱤ ᱪᱚᱨᱚᱠ ᱧᱮᱞᱚᱜ ᱠᱟᱱᱟ ᱥᱮ, ᱱᱚᱣᱟ ᱜᱤᱯᱷᱴ ᱨᱮ ᱪᱟᱞᱟᱜᱼᱟ᱾ ᱛᱚ ᱫᱮᱠᱷᱟ ᱯᱮᱭᱟᱹᱧ ᱱᱟ, ᱡᱚᱠᱷᱚᱱ ᱱᱚᱣᱟ ᱜᱤᱯᱷᱴ ᱞᱟᱹᱜᱤᱫ ᱪᱟᱞᱟᱜᱼᱟ ᱛᱚᱠᱷᱚᱱ ᱫᱮᱠᱷᱟ ᱯᱮᱭᱟᱹᱧ ᱚᱠᱚᱭ ᱞᱟᱹᱜᱤᱫ᱾ ᱛᱚ ᱧᱮᱞ ᱠᱟᱜ ᱯᱮ, ᱱᱚᱣᱟ ᱢᱤᱫᱴᱟᱝ ᱠᱤᱨᱤᱧ ᱦᱩᱭ ᱠᱟᱱᱟ, ᱱᱤᱛᱚᱜ ᱫᱚ ᱵᱟᱝ ᱞᱟᱹᱭ ᱤᱧ ᱚᱠᱚᱭ ᱞᱟᱹᱜᱤᱫ᱾ ᱛᱚ ᱱᱚᱣᱟ ᱛᱟᱦᱮᱸ ᱞᱮᱱᱟ ᱥᱟᱹᱲᱤ ᱥᱚᱯᱤᱝ᱾ ᱛᱚ ᱥᱟᱹᱲᱤ ᱫᱮᱠᱷᱟ ᱠᱮᱫ ᱯᱮᱭᱟᱹᱧ, ᱱᱤᱛᱚᱜ ᱫᱚ ᱫᱮᱠᱷᱟ ᱯᱮᱭᱟᱹᱧ ᱵᱞᱟᱩᱡᱽ ᱠᱚ᱾ ᱵᱞᱟᱩᱡᱽ ᱦᱚᱸ ᱟᱹᱰᱤ ᱜᱟᱱ ᱠᱤᱨᱤᱧ ᱟᱠᱟᱫᱟᱹᱧ᱾ ᱛᱚ ᱱᱚᱜᱼᱚᱭ ᱢᱤᱫᱴᱟᱝ, ᱱᱚᱣᱟ ᱫᱚ ᱢᱟᱱᱮ ᱚᱱᱟ ᱥᱟᱹᱲᱤ ᱢᱮᱪᱤᱝ ᱢᱮᱪᱤᱝ ᱛᱮᱜᱮ ᱠᱤᱨᱤᱧ ᱦᱩᱭ ᱠᱟᱱᱟ᱾ ᱛᱚ ᱡᱚᱠᱷᱚᱱ ᱚᱠᱟᱴᱟᱜ ᱚᱠᱟ ᱥᱟᱞᱟᱜ ᱦᱚᱨᱚᱜ ᱟᱹᱧ ᱛᱚᱠᱷᱚᱱ ᱧᱮᱞ ᱫᱟᱲᱮᱭᱟᱜᱼᱟ ᱯᱮ᱾ ᱟᱨ ᱤᱧ ᱚᱱᱠᱟ ᱯᱨᱚᱯᱷᱮᱥᱚᱱᱟᱞ ᱚᱱᱠᱟ ᱨᱤᱵᱷᱤᱭᱩ ᱵᱟᱝ ᱮᱢ ᱫᱟᱲᱮᱭᱟᱜ ᱜᱤᱭᱟᱹᱧ, ᱛᱚ ᱟᱞᱚ ᱯᱮ ᱟᱹᱲᱤᱥᱚᱜᱼᱟ᱾ ᱪᱮᱫ ᱪᱮᱫ ᱠᱤᱨᱤᱧ ᱟᱠᱟᱫᱟᱹᱧ ᱠᱷᱟᱹᱞᱤ ᱚᱱᱟ ᱠᱚᱜᱮ ᱫᱮᱠᱷᱟᱭ ᱯᱮ᱾ ᱛᱚ ᱱᱚᱣᱟ ᱢᱤᱫᱴᱟᱝ ᱵᱞᱟᱩᱡᱽ, ᱱᱚᱣᱟ ᱜᱨᱤᱱ ᱠᱟᱞᱟᱨ ᱵᱷᱤᱛᱤᱨ ᱨᱮ ᱦᱟᱛᱟᱣ ᱠᱟᱹᱧ, ᱟᱨ ᱢᱤᱫᱴᱟᱝ ᱱᱚᱣᱟ ᱢᱤᱫᱴᱟᱝ ᱯᱤᱝᱠ ᱠᱟᱞᱟᱨ ᱵᱷᱤᱛᱤᱨ ᱨᱮ᱾ ᱱᱚᱣᱟ ᱟᱹᱰᱤ ᱪᱚᱨᱚᱠ, ᱢᱟᱱᱮ ᱦᱟᱛ ᱨᱮ ᱟᱹᱰᱤ ᱪᱚᱨᱚᱠ ᱢᱮᱱᱟᱜᱼᱟ ᱱᱚᱣᱟ ᱛᱤ ᱴᱷᱮᱱ ᱠᱟᱹᱢᱤ᱾ ᱛᱚ ᱟᱢ ᱱᱚᱣᱟ ᱢᱤᱫᱴᱟᱝ ᱦᱟᱛᱟᱣ ᱠᱟᱹᱧ, ᱦᱤᱡᱩᱜ ᱠᱟᱱᱟ᱾ ᱱᱚᱣᱟ ᱟᱹᱰᱤ ᱪᱚᱨᱚᱠ ᱧᱮᱞᱚᱜ ᱠᱟᱱᱟ ᱥᱮ, ᱧᱮᱞ ᱛᱟᱵᱚᱱ ᱯᱮ᱾ ᱱᱚᱝᱠᱟ ᱠᱩᱪᱤ ᱵᱟᱞᱟ ᱟᱹᱰᱤ ᱠᱩᱥᱤ ᱵᱩᱡᱷᱟᱹᱣ ᱜᱤᱧ ᱦᱚᱨᱚᱜ᱾ ᱤᱧᱟᱹᱜ ᱚᱞᱨᱮᱰᱤ ᱵᱟᱨᱭᱟ ᱜᱟᱱ ᱢᱮᱱᱟᱜᱼᱟ, ᱧᱮᱞ ᱟᱠᱟᱫ ᱯᱮ ᱥᱮ ᱵᱟᱝᱟ? ᱵᱟᱨᱭᱟ ᱚᱞᱨᱮᱰᱤ ᱱᱚᱝᱠᱟ ᱴᱟᱭᱤᱯ ᱵᱞᱟᱩᱡᱽ ᱢᱮᱱᱟᱜ ᱛᱤᱧᱟᱹ᱾ ᱟᱨᱚ ᱢᱤᱫᱴᱟᱝ ᱱᱚᱝᱠᱟ ᱦᱟᱛᱟᱣ ᱠᱟᱹᱧ, ᱱᱚᱣᱟ ᱫᱚ ᱯᱩᱸᱰ ᱥᱟᱹᱲᱤ᱾ ᱡᱩᱫᱤ ᱱᱚᱣᱟ ᱥᱮᱛᱟᱜ ᱵᱮᱲᱟ ᱚᱱᱟ ᱵᱚᱸᱜᱟ ᱠᱚ ᱴᱟᱭᱤᱢ ᱨᱮ ᱯᱩᱸᱰ ᱞᱩᱜᱽᱲᱤ ᱥᱟᱞᱟᱜ ᱟᱹᱰᱤ ᱪᱚᱨᱚᱠ ᱧᱮᱞᱚᱜᱼᱟ, ᱚᱱᱟ ᱠᱷᱟᱹᱛᱤᱨ ᱛᱮ ᱱᱚᱝᱠᱟ ᱢᱤᱫᱴᱟᱝ ᱯᱩᱸᱰ ᱦᱟᱛᱟᱣ ᱦᱩᱭ ᱠᱟᱱᱟ᱾ ᱟᱨ ᱱᱚᱣᱟ ᱢᱤᱫᱴᱟᱝ, ᱱᱚᱣᱟ ᱫᱚ ᱮᱠᱫᱚᱢ ᱥᱤᱢᱯᱚᱞ, ᱮᱠᱫᱚᱢ ᱥᱤᱢᱯᱚᱞ, ᱪᱮᱫ ᱦᱚᱸ ᱰᱤᱡᱟᱭᱤᱱ ᱵᱟᱹᱱᱩᱜᱼᱟ, ᱠᱤᱱᱛᱩ ᱱᱚᱣᱟ ᱞᱩᱜᱽᱲᱤ ᱫᱚ ᱟᱹᱰᱤ ᱥᱚᱯᱷᱴ ᱜᱮᱭᱟ᱾ ᱟᱨ ᱱᱚᱣᱟᱴᱟᱜ ᱦᱩᱭᱩᱜ ᱠᱟᱱᱟ ᱵᱟᱹᱵᱩ ᱚᱠᱟ ᱞᱩᱜᱽᱲᱤ ᱴᱟᱜ ᱮᱢ ᱟᱠᱟᱫᱤᱧᱟ, ᱚᱱᱟ ᱥᱟᱹᱲᱤ ᱥᱟᱞᱟᱜ ᱢᱮᱪᱤᱝ ᱠᱟᱛᱮ ᱱᱚᱣᱟ ᱢᱤᱫᱴᱟᱝ ᱦᱟᱛᱟᱣ ᱠᱟᱹᱧ, ᱡᱟᱥᱴ ᱱᱚᱨᱢᱟᱞ, ᱠᱤᱱᱛᱩ ᱦᱚᱨᱚᱜ ᱞᱮᱠᱷᱟᱱ ᱟᱹᱰᱤ ᱟᱨᱟᱢ ᱵᱩᱡᱷᱟᱹᱜᱼᱟ᱾ ᱱᱚᱣᱟ ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ, ᱧᱮᱞ ᱛᱟᱵᱚᱱ ᱯᱮ᱾ ᱱᱚᱣᱟ ᱢᱤᱫ ᱱᱟᱣᱟ ᱰᱤᱡᱟᱭᱤᱱ ᱨᱮ ᱦᱟᱛᱟᱣ ᱠᱟᱹᱞᱤᱧ, ᱢᱟᱱᱮ ᱱᱚᱣᱟ ᱫᱚ ᱯᱞᱮᱱ ᱜᱮᱭᱟ, ᱠᱤᱱᱛᱩ ᱱᱚᱣᱟ ᱦᱟᱛᱟ ᱨᱮ ᱟᱹᱰᱤ ᱪᱚᱨᱚᱠ ᱱᱚᱣᱟ ᱵᱟᱦᱟ ᱵᱟᱦᱟ ᱢᱮᱱᱟᱜᱼᱟ, ᱟᱨ ᱯᱩᱨᱟᱹ ᱫᱮᱭᱟᱴᱟ ᱦᱚᱸ ᱢᱮᱱᱟᱜᱼᱟ᱾ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱱᱚᱣᱟ ᱢᱤᱫᱴᱟᱝ ᱦᱟᱛᱟᱣ ᱦᱩᱭ ᱠᱟᱱᱟ᱾ ᱟᱨ ᱱᱤᱭᱟᱹ ᱵᱚᱪᱷᱚᱨ ᱨᱮ ᱯᱷᱮᱵᱟᱨᱮᱴ ᱵᱞᱟᱩᱡᱽ ᱞᱟᱹᱭ ᱞᱮᱠᱷᱟᱱ ᱱᱚᱣᱟ, ᱧᱮᱞ ᱛᱟᱵᱚᱱ ᱯᱮ, ᱯᱩᱨᱟᱹ ᱱᱚᱣᱟ ᱵᱮᱠ ᱨᱮ, ᱵᱮᱠ ᱫᱚ ᱵᱟᱝᱟ, ᱱᱚᱣᱟ ᱫᱚ ᱦᱟᱛᱟ, ᱦᱟᱛᱟ ᱨᱮ ᱯᱩᱨᱟᱹ ᱪᱮᱬᱮ ᱪᱮᱬᱮ ᱵᱮᱱᱟᱣ ᱠᱟᱜᱼᱟ ᱠᱚ, ᱟᱹᱰᱤ ᱪᱚᱨᱚᱠ ᱧᱮᱞᱚᱜ ᱠᱟᱱᱟ᱾ ᱛᱚ ᱦᱳᱭ, ᱱᱚᱣᱟ ᱜᱮ ᱛᱟᱦᱮᱸ ᱞᱮᱱᱟ ᱵᱞᱟᱩᱡᱽ᱾ ᱛᱚ ᱵᱞᱟᱩᱡᱽ ᱛᱤᱱᱟᱹᱜ ᱜᱟᱱ ᱦᱩᱭ ᱠᱟᱱᱟ? ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱵᱟᱥ, ᱱᱩᱱᱟᱹᱜ ᱜᱟᱱ ᱜᱮ ᱵᱞᱟᱩᱡᱽ ᱦᱩᱭ ᱠᱟᱱᱟ᱾ ᱛᱚ ᱡᱷᱚᱛᱚ ᱫᱚ ᱟᱞᱚᱯᱮ ᱵᱷᱟᱹᱵᱤᱭᱟ ᱡᱮ ᱡᱷᱚᱛᱚ ᱫᱚ ᱤᱧᱟᱹᱜ ᱠᱟᱱᱟ, ᱱᱚᱣᱟ ᱵᱷᱤᱛᱨᱤ ᱨᱮ ᱠᱤᱪᱷᱩ ᱢᱟ ᱦᱚᱸ ᱢᱮᱱᱟᱜᱼᱟ ᱟᱨ ᱠᱤᱪᱷᱩ ᱫᱚ ᱤᱧᱟᱹᱜ ᱠᱟᱱᱟ, ᱟᱨ ᱢᱟᱱᱮ ᱤᱧᱟᱹᱜ ᱥᱟᱭᱤᱡᱽ ᱨᱮ ᱢᱮᱱᱟᱜᱼᱟ, ᱠᱤᱱᱛᱩ ᱢᱟ ᱚᱠᱟ ᱠᱚ ᱢᱮᱱᱟᱜᱼᱟ ᱚᱱᱟ ᱱᱤᱦᱟᱹᱛᱤ ᱤᱧ ᱦᱚᱸ ᱦᱚᱨᱚᱜᱟᱹᱧ ᱦᱟᱸᱜ᱾ ᱟᱯᱮ ᱧᱮᱞ ᱟᱠᱟᱫ ᱯᱮ, ᱢᱟ ᱡᱤᱱᱤᱥ ᱜᱤᱧ ᱦᱚᱨᱚᱜᱟᱹᱧ, ᱯᱨᱟᱭ ᱛᱚ ᱦᱟᱸᱰᱮ ᱠᱚᱢ ᱜᱮ ᱠᱤᱨᱤᱧ ᱜᱤᱧ, ᱱᱚᱰᱮ ᱦᱤᱡᱩᱜ ᱜᱤᱧ ᱢᱟ ᱴᱷᱮᱱ ᱠᱷᱚᱱ ᱜᱮ ᱤᱫᱤ ᱜᱤᱧ᱾ ᱟᱨ ᱞᱟᱥᱴ ᱪᱟᱵᱟ ᱪᱟᱵᱟ᱾ ᱟᱨ ᱞᱟᱥᱴ ᱢᱤᱫᱴᱟᱝ ᱱᱚᱣᱟ ᱪᱮᱫ ᱞᱟᱹᱭ ᱜᱮᱭᱟ ᱠᱚ, ᱱᱟᱭᱴᱤ, ᱱᱚᱣᱟ ᱢᱤᱫᱴᱟᱝ ᱚᱲᱟᱜ ᱨᱮ ᱦᱚᱨᱚᱜ ᱞᱟᱹᱜᱤᱫ᱾ ᱟᱨ ᱚᱞᱨᱮᱰᱤ ᱵᱟᱨᱭᱟ ᱤᱧ ᱱᱚᱰᱮ ᱦᱚᱨᱚᱜ ᱦᱩᱭ ᱠᱟᱹᱧ, ᱢᱟᱲᱟᱝ ᱦᱤᱞᱳᱜ ᱢᱤᱫᱴᱟᱝ ᱟᱨᱟᱜ ᱠᱟᱞᱟᱨ ᱟᱨ ᱱᱚᱣᱟ ᱢᱤᱫᱴᱟᱝ ᱧᱮᱞᱚᱜ ᱠᱟᱱᱟ ᱵᱞᱩ ᱠᱟᱞᱟᱨ᱾ ᱛᱚ ᱱᱚᱣᱟ ᱚᱞᱨᱮᱰᱤ ᱤᱧ ᱦᱩᱭ ᱠᱟᱹᱧ ᱦᱚᱨᱚᱜ, ᱟᱨ ᱢᱤᱫᱴᱟᱝ ᱱᱚᱣᱟ ᱢᱮᱱᱟᱜᱼᱟ, ᱵᱟᱥ ᱱᱩᱱᱟᱹᱜ ᱜᱟᱱ ᱜᱮ᱾ ᱛᱚ ᱱᱚᱣᱟ ᱜᱮ ᱛᱟᱦᱮᱸ ᱞᱮᱱᱟ ᱤᱧᱟᱹᱜ ᱱᱤᱭᱟᱹ ᱵᱟᱨ ᱨᱮᱱᱟᱜ ᱥᱚᱯᱤᱝ ᱵᱷᱤᱰᱤᱭᱳ᱾ ᱪᱮᱫ? ᱠᱷᱟᱹᱞᱤ ᱟᱡᱟᱜ ᱠᱤᱨᱤᱧ ᱟᱠᱟᱫ ᱛᱚ, ᱚᱱᱟ ᱠᱷᱟᱹᱛᱤᱨ ᱛᱮ ᱨᱟᱹᱥᱠᱟᱹ ᱛᱮ ᱠᱤᱨᱤᱧ ᱫᱮᱠᱷᱟ ᱡᱚᱝᱟᱜ ᱠᱟᱱᱟ, ᱨᱟᱹᱥᱠᱟᱹ ᱛᱮ᱾ ᱟᱞᱮᱭᱟᱜ ᱢᱟ ᱯᱩᱨᱟᱹ, ᱟᱞᱮᱭᱟᱜ ᱢᱤᱫᱴᱤᱡ ᱢᱮᱱᱟᱜᱼᱟ᱾ ᱦᱮᱸ, ᱟᱢᱟᱜ ᱢᱤᱫᱴᱟᱝ ᱫᱚᱛᱚ ᱫᱮᱠᱷᱟ᱾ ᱢᱤᱫᱴᱟᱝ᱾ ᱵᱮᱥ ᱞᱮᱠᱟ ᱩᱭᱦᱟᱹᱨ ᱠᱟᱜ ᱯᱮ, ᱢᱤᱫᱴᱟᱝ᱾ ᱟᱨ ᱱᱩᱭᱟᱜ ᱪᱮᱫ ᱞᱟᱹᱭ ᱜᱮᱭᱟ? ᱵᱟᱝ ᱠᱤᱨᱤᱧᱟᱭ ᱜᱤᱧ, ᱵᱟᱝ ᱠᱤᱨᱤᱧᱟᱭ ᱜᱤᱧ᱾ ᱛᱚ ᱱᱚᱣᱟ ᱜᱮ ᱛᱟᱦᱮᱸ ᱞᱮᱱᱟ ᱡᱷᱚᱛᱚ ᱥᱟᱹᱲᱤ ᱨᱮᱱᱟᱜ ᱠᱤ ᱞᱩᱜᱽᱲᱤ ᱨᱮᱱᱟᱜ ᱠᱤ ᱫᱚᱛᱚ ᱨᱮᱱᱟᱜ ᱠᱟᱞᱮᱠᱥᱚᱱ, ᱠᱟᱞᱮᱠᱥᱚᱱ ᱫᱚ ᱵᱟᱝᱟ, ᱢᱟᱱᱮ ᱥᱚᱯᱤᱝ ᱟᱨᱠᱤ᱾ ᱱᱚᱣᱟ ᱠᱚᱜᱮ ᱠᱤᱨᱤᱧ ᱦᱩᱭ ᱠᱟᱱᱟ᱾ ᱟᱨ ᱡᱷᱚᱛᱚ ᱦᱚᱲ ᱢᱟ ᱫᱩᱨᱜᱟ ᱯᱩᱡᱟᱹ ᱨᱮ ᱫᱟᱬᱟᱱ ᱚᱞᱨᱮᱰᱤ ᱦᱩᱭ ᱪᱟᱵᱟ ᱟᱠᱟᱱᱟ ᱠᱚ, ᱟᱨ ᱟᱞᱮ ᱢᱟ ᱮᱠᱷᱚᱱᱳ ᱟᱹᱣᱨᱤ ᱩᱰᱩᱠᱚᱜ ᱟᱞᱮ᱾ ᱪᱮᱫ ᱦᱚᱸ ᱟᱹᱣᱨᱤ, ᱢᱟᱱᱮ ᱦᱚᱨᱚᱜ ᱜᱮ ᱵᱟᱝ ᱦᱚᱨᱚᱜ ᱦᱩᱭ ᱠᱟᱱᱟ ᱮᱠᱷᱚᱱᱳ ᱯᱚᱨᱡᱚᱱᱛᱚ ᱱᱚᱣᱟ ᱠᱚ᱾ ᱛᱚ ᱛᱤᱨᱮ ᱩᱱᱟᱹᱜ ᱜᱟᱱ ᱦᱚᱨᱚᱜᱟᱹᱧ, ᱛᱤᱨᱮ ᱩᱰᱩᱠᱟᱹᱧ, ᱚᱱᱠᱟ ᱠᱳᱱᱳ ᱴᱷᱤᱠ ᱴᱷᱤᱠᱟᱹᱱᱟ ᱵᱟᱹᱱᱩᱜᱼᱟ᱾ ᱛᱚ ᱪᱚᱞᱚ, ᱱᱚᱣᱟ ᱜᱮ ᱥᱮᱭᱟᱨ ᱛᱟᱦᱮᱸ ᱞᱮᱱᱟ, ᱥᱮᱭᱟᱨ ᱠᱮᱫ ᱯᱮᱭᱟᱹᱧ᱾ ᱟᱨ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱦᱩᱭ ᱠᱟᱱᱟ᱾ ᱟᱨ ᱱᱚᱣᱟ ᱠᱤᱪᱷᱩ ᱢᱚᱫᱽᱫᱷᱮ ᱨᱮ ᱢᱟᱱᱮ ᱢᱟ ᱜᱮ ᱯᱨᱟᱭ ᱛᱮ ᱮᱢ ᱟᱠᱟᱫᱤᱧᱟ ᱱᱚᱣᱟ ᱠᱚ᱾ ᱛᱚ ᱪᱚᱞᱚ, ᱟᱹᱰᱤ ᱨᱟᱹᱥᱠᱟᱹ ᱵᱩᱡᱷᱟᱹᱣ ᱠᱮᱜ ᱟᱹᱧ᱾ ᱟᱨ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜ ᱟᱹᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱥᱟᱶᱛᱮ ᱟᱯᱮᱭᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾